ᱡᱚᱦᱟᱨ ᱜᱮ ᱜᱚᱢᱠᱮ᱾ ᱛᱚ ᱛᱮᱦᱮᱧ ᱱᱚᱰᱮ ᱯᱮ ᱡᱟᱣᱨᱟ ᱟᱠᱟᱱᱟ, ᱪᱮᱫ ᱞᱟᱹᱜᱤᱫ ᱯᱮ ᱡᱟᱣᱨᱟ ᱟᱠᱟᱱᱟ ᱟᱨ ᱪᱮᱫ ᱠᱚᱯᱮ ᱜᱟᱞᱢᱟᱨᱟᱣ ᱠᱮᱫ ᱛᱟᱵᱚᱱᱟ, ᱠᱟᱹᱴᱤᱡ ᱞᱟᱹᱭ ᱛᱟᱵᱚᱱ ᱢᱮ᱾ ᱛᱮᱦᱮᱧ ᱟᱞᱮ ᱱᱚᱰᱮ ᱵᱤᱠᱨᱚᱢᱯᱩᱨ ᱯᱤᱲ ᱨᱮᱱ 13ᱴᱤ ᱢᱟᱹᱡᱷᱤ ᱟᱛᱮ ᱱᱚᱣᱟ ᱜᱟᱞᱢᱟᱨᱟᱣ ᱛᱟᱦᱮᱸ ᱠᱟᱱᱟ᱾ ᱜᱟᱞᱢᱟᱨᱟᱣ ᱫᱚ ᱡᱟᱦᱟᱸ ᱤᱱᱴᱤᱜᱨᱮᱴ ᱥᱠᱩᱞ ᱠᱚ ᱤᱫᱤ ᱠᱟᱛᱮ, ᱡᱟᱦᱟᱸ ᱤᱱᱴᱤᱜᱨᱮᱴ ᱥᱠᱩᱞ ᱠᱚ 18 ᱥᱟᱞ ᱠᱷᱚᱱᱟᱜ ᱛᱮᱦᱮᱧ ᱫᱷᱟᱹᱵᱤᱡ ᱚᱸᱰᱮ ᱪᱟᱞᱟᱜ ᱠᱟᱱᱟ, ᱚᱸᱰᱮ ᱫᱚ ᱢᱟᱪᱮᱫ ᱠᱚ ᱵᱟᱹᱱᱩᱜ ᱠᱚᱣᱟ᱾ ᱛᱚ ᱢᱟᱪᱮᱫ ᱵᱤᱦᱤᱱ ᱚᱸᱰᱮ ᱮᱰᱩᱠᱮᱥᱚᱱ ᱪᱤᱠᱟᱹᱛᱮ ᱦᱩᱭᱩᱜᱼᱟ, ᱚᱱᱟ ᱤᱫᱤ ᱠᱟᱛᱮ ᱟᱞᱮ ᱥᱟᱱᱟᱢ ᱠᱚ ᱱᱚᱣᱟ ᱡᱮᱞᱟ ᱨᱮᱦᱚᱸ ᱞᱮ ᱜᱟᱞᱢᱟᱨᱟᱣ ᱠᱮᱫᱟ, ᱢᱩᱞᱩᱠ ᱨᱮᱦᱚᱸ ᱜᱟᱞᱢᱟᱨᱟᱣ ᱠᱟᱛᱮ ᱟᱞᱮ 19ᱥᱮ ᱡᱟᱱᱩᱣᱟᱨᱤ ᱱᱚᱣᱟ ᱫᱤᱱ ᱞᱮ ᱜᱚᱴᱟ ᱟᱠᱟᱫᱟ᱾ ᱱᱚᱰᱮ ᱟᱞᱮ ᱫᱤᱥᱚᱢ ᱨᱮᱱ ᱥᱟᱱᱟᱢ ᱦᱚᱲ ᱠᱚ ᱟᱛᱮ ᱚᱸᱰᱮ ᱰᱤᱮᱢ ᱴᱷᱮᱱ ᱫᱷᱚᱨᱱᱟ ᱞᱮ ᱫᱩᱲᱩᱵᱟ᱾ ᱡᱚᱛᱚ ᱫᱤᱱ ᱱᱩᱠᱩ ᱢᱟᱥᱴᱟᱨ ᱠᱚ ᱵᱟᱠᱚ ᱵᱚᱦᱟᱞᱚᱜᱼᱟ, ᱱᱩᱠᱩ ᱢᱟᱥᱴᱟᱨ ᱠᱚ ᱵᱟᱝ ᱵᱚᱦᱟᱞᱚᱜ ᱯᱚᱨᱡᱚᱱᱛᱚ ᱟᱞᱮᱭᱟᱜ ᱚᱱᱟ ᱫᱷᱚᱨᱱᱟ ᱫᱚ ᱛᱟᱦᱮᱱ ᱛᱟᱞᱮᱭᱟ᱾ ᱫᱷᱚᱨᱱᱟ, ᱟᱞᱮᱭᱟᱜ ᱠᱟᱛᱷᱟ ᱠᱚ, ᱟᱞᱮᱭᱟᱜ ᱠᱟᱹᱢᱤ ᱦᱚᱨᱟ ᱠᱚ ᱦᱩᱭ ᱞᱮᱱᱠᱷᱟᱱ ᱫᱷᱚᱨᱱᱟ ᱞᱮ ᱛᱩᱞᱟᱹᱣ ᱛᱟᱞᱮᱭᱟ᱾ ᱱᱚᱝᱠᱟ ᱤᱫᱤ ᱠᱟᱛᱮ ᱟᱞᱮ ᱛᱮᱦᱮᱧ ᱫᱤᱠᱮ ᱫᱤᱠᱮ ᱥᱟᱱᱟᱢ ᱯᱟᱠᱟᱲ ᱨᱮᱜᱮ ᱱᱚᱝᱠᱟ ᱢᱤᱫᱴᱟᱝ ᱚᱵᱷᱤᱡᱟᱱ ᱪᱟᱞᱟᱜ ᱠᱟᱱᱟ᱾ ᱮᱵᱚᱝ ᱛᱮᱦᱮᱧ ᱦᱚᱸ ᱱᱚᱣᱟ ᱠᱤᱨᱤᱭᱟᱹ ᱞᱮ ᱟᱛᱟᱝ ᱠᱮᱫᱟ, ᱥᱚᱯᱚᱛ ᱞᱮ ᱟᱛᱟᱝ ᱠᱮᱫᱟ, ᱡᱤᱣᱤ ᱪᱟᱞᱟᱜ ᱢᱟᱭᱟᱝ ᱞᱤᱸᱜᱤ, ᱱᱚᱣᱟ ᱟᱵᱚᱣᱟᱜ ᱦᱩᱞ ᱫᱚ, ᱱᱚᱣᱟ ᱯᱟᱹᱨᱥᱤ ᱦᱩᱞ ᱫᱚ ᱪᱟᱞᱟᱜ ᱜᱮᱭᱟ᱾ ᱱᱚᱝᱠᱟ ᱤᱫᱤ ᱠᱟᱛᱮ ᱟᱞᱮ ᱱᱚᱰᱮ ᱥᱟᱱᱟᱢ ᱠᱚᱞᱮ ᱜᱚᱴᱟ ᱠᱮᱫᱟ᱾ ᱢᱟᱹᱡᱷᱤ ᱠᱚᱠᱚ, ᱡᱟᱦᱟᱸᱭ ᱠᱚ ᱥᱮᱴᱮᱨ ᱞᱮᱱᱟ, ᱚᱱᱟ ᱥᱟᱶᱛᱮ ᱢᱟᱹᱡᱷᱤ ᱨᱮᱱ ᱜᱩᱱᱤ ᱜᱩᱨᱤᱵ ᱠᱚ, ᱟᱞᱮ ᱥᱟᱱᱟᱢ ᱠᱚ ᱱᱚᱣᱟ ᱦᱮᱸ ᱨᱮᱵᱮᱱ ᱠᱟᱛᱮ ᱛᱮᱦᱮᱧᱟᱜ ᱱᱚᱣᱟ ᱠᱟᱹᱢᱤ ᱫᱚ ᱱᱚᱰᱮ ᱢᱩᱪᱟᱹᱫ ᱠᱮᱫᱟ᱾ ᱟᱨᱚ ᱫᱤᱠᱮ ᱫᱤᱠᱮ ᱱᱚᱝᱠᱟ ᱜᱮ ᱟᱞᱮᱭᱟᱜ ᱚᱵᱷᱤᱡᱟᱱ ᱪᱟᱞᱟᱜᱼᱟ᱾ ᱜᱚᱢᱠᱮ, ᱟᱢᱟᱜ ᱩᱯᱨᱩᱢ ᱫᱚ? ᱤᱧᱟᱹᱜ ᱩᱯᱨᱩᱢ ᱫᱚ, ᱤᱧᱟᱹᱜ ᱧᱩᱛᱩᱢ ᱫᱚ ᱵᱟᱱᱮᱥᱚᱨ ᱢᱩᱨᱢᱩ, ᱥᱟᱨᱜᱟ ᱢᱩᱞᱩᱠ ᱯᱟᱨᱜᱟᱱᱟ᱾ ᱟᱹᱰᱤ ᱟᱭᱢᱟ ᱥᱟᱨᱦᱟᱣ ᱥᱟᱨᱜᱟ ᱢᱩᱞᱩᱠ ᱯᱟᱨᱜᱟᱱᱟ ᱵᱟᱵᱟ, ᱢᱟ ᱮᱱᱠᱷᱟᱱ ᱡᱚᱦᱟᱨ᱾ ᱦᱮᱸ, ᱡᱚᱦᱟᱨ ᱜᱮ᱾